ᱢᱤᱦᱤ ᱫᱷᱩᱲᱤ ᱥᱤᱫᱟᱭ ᱜᱟᱛᱮ, ᱥᱤᱥᱩ ᱜᱟᱛᱮ ᱢᱟᱭᱟ ᱡᱟᱞᱟ, ᱪᱤᱠᱟᱹᱧ ᱦᱤᱲᱤ᱾ ᱡᱚᱦᱟᱨ ᱜᱮ ᱵᱚᱭᱦᱟ ᱠᱚ, ᱱᱚᱣᱟ ᱤᱧᱟᱹᱜ ᱪᱮᱱᱮᱞ ᱟᱫᱤᱵᱟᱥᱤ ᱟᱯᱰᱮᱴ ᱨᱮ ᱟᱯᱮ ᱟᱹᱰᱤ ᱟᱹᱰᱤ ᱜᱩᱱ ᱢᱟᱱᱚᱛ ᱡᱚᱦᱟᱨ᱾ ᱟᱨ ᱛᱮᱦᱮᱧ ᱫᱚ ᱢᱤᱫᱴᱮᱱ ᱥᱟᱱᱛᱷᱟᱞᱤ ᱵᱷᱤᱰᱤᱭᱳᱧ ᱟᱹᱜᱩ ᱟᱠᱟᱫ ᱛᱟᱵᱚᱱᱟ᱾ ᱱᱚᱣᱟ ᱫᱚ ᱯᱨᱳᱢᱳ ᱵᱷᱤᱰᱤᱭᱳ ᱠᱟᱱᱟ᱾ ᱟᱨ ᱱᱚᱣᱟ ᱫᱚ ᱮᱱᱟᱝ ᱥᱮᱛᱟᱜ ᱥᱮᱫ ᱜᱮ 9 ᱡᱩᱞᱟᱭ ᱦᱤᱞᱳᱜ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱨᱮᱠᱚ ᱟᱲᱟᱜ ᱟᱠᱟᱫᱟ᱾ ᱟᱨ ᱱᱚᱣᱟ ᱨᱮᱱ ᱮᱠᱴᱟᱨ ᱟᱨ ᱮᱠᱴᱨᱮᱥ ᱫᱚᱠᱤᱱ ᱦᱩᱭᱩᱜ ᱠᱟᱱᱟ ᱵᱤᱱᱳᱫ ᱴᱩᱰᱩ ᱟᱨ ᱥᱚᱱᱚᱛᱤ ᱢᱩᱨᱢᱩ᱾ ᱟᱨ ᱱᱚᱣᱟ ᱵᱷᱤᱰᱤᱭᱳ ᱨᱮᱱ ᱞᱟᱭᱨᱤᱠᱥ ᱫᱚ ᱠᱟᱱᱟ ᱥᱩᱱᱤᱛᱟ ᱢᱟᱨᱟᱱᱰᱤ ᱟᱨ ᱥᱤᱝᱜᱟᱨ ᱫᱚ ᱥᱴᱤᱯᱷᱮᱱ ᱴᱩᱰᱩ ᱟᱨ ᱨᱮᱥᱢᱤ᱾ ᱰᱟᱭᱨᱮᱠᱴᱚᱨ ᱫᱚ ᱠᱷᱩᱫ ᱵᱤᱱᱳᱫ ᱴᱩᱰᱩ ᱠᱟᱱ ᱜᱮᱭᱟᱭ᱾ ᱟᱨ ᱠᱮᱢᱮᱨᱟᱢᱮᱱ ᱫᱚ ᱨᱟᱡᱩ ᱨᱟᱡᱮᱥ, ᱵᱟᱨ ᱦᱚᱲ ᱛᱮᱠᱤᱱ ᱠᱮᱢᱮᱨᱟ ᱟᱠᱟᱫᱟ᱾ ᱟᱨ ᱱᱚᱣᱟ ᱵᱷᱤᱰᱤᱭᱳ ᱫᱚ ᱮᱰᱤᱴ ᱠᱟᱫᱟ ᱨᱚᱵᱤᱱᱫᱨᱚ ᱢᱩᱨᱢᱩ᱾ ᱛᱚᱵᱮ ᱵᱚᱭᱦᱟ, ᱱᱚᱣᱟ ᱨᱮᱱᱟᱜ ᱯᱷᱩᱞ ᱵᱷᱤᱰᱤᱭᱳ ᱧᱮᱞ ᱞᱟᱹᱜᱤᱫ ᱛᱮ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ ᱟᱨ ᱥᱟᱶᱛᱮ ᱵᱮᱞ ᱟᱭᱠᱚᱱ ᱦᱚᱸ ᱫᱟᱵᱟᱣ ᱠᱟᱛᱮ ᱫᱚᱦᱚ ᱠᱟᱜ ᱛᱟᱵᱚᱱ ᱯᱮ, ᱡᱮᱢᱚᱱ ᱡᱚᱵ ᱜᱮ ᱱᱚᱣᱟ ᱵᱷᱤᱰᱤᱭᱳ ᱩᱱᱠᱩ ᱠᱚ ᱟᱯᱞᱳᱰᱟ, ᱱᱚᱣᱟ ᱨᱮᱱᱟᱜ ᱱᱳᱴᱤᱯᱷᱤᱠᱮᱥᱚᱱ ᱟᱯᱮ ᱪᱮᱛᱟᱱ ᱨᱮ ᱦᱮᱡ ᱯᱮᱭᱟ ᱟᱨ ᱟᱯᱞᱳᱰᱚᱜ ᱥᱟᱶᱛᱮ ᱱᱤᱭᱟᱹ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚᱵᱮ ᱤᱱᱠᱟ ᱜᱮ, ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱᱟ, ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱤᱱᱠᱟ ᱜᱮ, ᱡᱚᱦᱟᱨ᱾ ᱠᱩᱞᱦᱤ ᱫᱷᱩᱲᱤ ᱥᱤᱫᱟᱭ ᱜᱟᱛᱮ, ᱥᱤᱥᱩ ᱜᱟᱛᱮ ᱢᱟᱭᱟ ᱡᱟᱞᱟ, ᱪᱤᱠᱟᱹᱧ ᱦᱤᱲᱤᱧ᱾